ᱢᱟᱲᱟᱝ ᱛᱮ ᱟᱵᱚᱨᱮᱱ ᱥᱟᱱᱟᱢ ᱵᱚᱸᱜᱟ ᱵᱩᱨᱩ ᱠᱚ, ᱱᱤᱭᱟᱹ ᱫᱚ ᱡᱟᱦᱟᱸ ᱵᱚᱸᱜᱟ ᱵᱩᱨᱩ ᱦᱩᱭ ᱯᱩᱨᱟᱹᱣᱮᱱ, ᱚᱱᱟ ᱞᱟᱥᱟᱲᱦᱮᱫ ᱛᱮᱜᱮ ᱛᱮᱦᱮᱧᱟᱜ ᱡᱟᱦᱟᱸ ᱠᱟᱹᱢᱤ ᱦᱚᱨᱟ, ᱱᱚᱣᱟ ᱠᱟᱹᱢᱤ ᱦᱚᱨᱟ ᱨᱮ ᱱᱮᱣᱛᱟ ᱟᱠᱟᱫᱤᱧᱟᱹᱭ ᱢᱟᱱᱚᱛᱟᱱ ᱢᱟᱨᱟᱝ ᱱᱟᱭᱠᱮ ᱵᱟᱵᱟ, ᱥᱟᱶᱛᱮ ᱟᱡᱨᱮᱱ ᱥᱟᱯᱟᱵ ᱛᱤ ᱠᱚ, ᱥᱟᱱᱟᱢ ᱠᱚᱜᱮ ᱫᱷᱚᱨᱚᱢ ᱟᱹᱨᱤ ᱢᱟᱱᱚᱛ ᱜᱚᱰ ᱡᱚᱦᱟᱨᱤᱧ ᱪᱟᱞ ᱟᱠᱚ ᱠᱟᱱ ᱛᱟᱵᱚᱱᱟ᱾ ᱞᱟᱥᱟᱲᱦᱮᱫ ᱜᱚᱰ ᱡᱚᱦᱟᱨᱤᱧ ᱪᱟᱞᱟᱭ ᱠᱟᱱᱟ ᱱᱚᱣᱟ ᱟᱛᱳ ᱨᱤᱱᱤᱡ ᱢᱟᱹᱡᱷᱤ ᱵᱟᱵᱟ ᱟᱨ ᱢᱟᱹᱡᱷᱤ ᱟᱭᱳ, ᱡᱟᱦᱟᱸᱭ ᱠᱤᱱ ᱫᱷᱚᱨᱚᱢ ᱟᱹᱨᱤ ᱞᱮᱠᱟᱛᱮ, ᱥᱟᱶᱛᱟ ᱟᱹᱨᱤ ᱞᱮᱠᱟᱛᱮ ᱥᱟᱱᱟᱢ ᱯᱮᱲᱟ ᱠᱚᱠᱤᱱ ᱟᱛᱟᱝ ᱫᱟᱨᱟᱢ ᱟᱠᱟᱫ ᱞᱮ᱾ ᱚᱱᱟ ᱥᱟᱶᱛᱮ ᱥᱟᱨᱦᱟᱣᱤᱧ ᱪᱟᱞᱟᱭ ᱠᱟᱱ ᱛᱟᱵᱚᱱᱟ ᱱᱚᱰᱮ ᱥᱮᱴᱮᱨ ᱢᱮᱱᱟᱜ ᱟᱠᱟᱫᱮ ᱛᱟᱵᱚᱱ ᱟᱵᱚ ᱥᱟᱶᱛᱟᱭ ᱩᱫᱽᱜᱟᱹᱣ ᱤᱫᱤᱭᱮᱫ ᱠᱟᱛᱷᱟ ᱟᱨ ᱨᱟᱦᱟ ᱜᱟᱵᱟᱱ ᱠᱟᱛᱮ ᱢᱟᱱᱚᱛᱟᱱ ᱥᱤᱝᱨᱟᱹᱭ ᱥᱚᱨᱮᱱ ᱜᱚᱢᱠᱮ᱾ ᱛᱮᱦᱮᱧ ᱥᱩᱢᱩᱝ ᱫᱚ ᱵᱟᱝ, ᱟᱯᱮᱭᱟᱜ ᱥᱟᱢᱟᱝ ᱨᱮᱜᱮ ᱢᱤᱫ ᱵᱟᱨ ᱠᱟᱛᱷᱟ ᱞᱟᱹᱭ ᱚᱠᱛᱚ ᱯᱳᱭᱞᱳ ᱨᱮᱜᱮ ᱡᱟᱦᱟᱸ ᱥᱮᱨᱮᱧ ᱨᱮᱱᱟᱜ ᱠᱟᱛᱷᱟᱭ ᱞᱟᱹᱭ ᱠᱮᱫᱟ, ᱚᱱᱟ ᱥᱮᱨᱮᱧ ᱞᱟᱦᱟ ᱨᱮᱜᱮ ᱟᱹᱞᱤᱧ ᱞᱤᱧ ᱨᱚᱯᱚᱲ ᱠᱟᱱ ᱛᱟᱦᱮᱸᱫ᱾ ᱱᱚᱝᱠᱟᱱ ᱟᱹᱰᱤ ᱠᱤᱪᱷᱩ ᱠᱟᱹᱢᱤ ᱜᱮ ᱟᱵᱚ ᱵᱚᱱ ᱠᱟᱹᱢᱤ ᱠᱟᱱᱟ, ᱡᱟᱦᱟᱸ ᱫᱚ ᱥᱟᱹᱨᱤ ᱠᱟᱛᱷᱟ ᱫᱚ ᱟᱵᱚ ᱫᱚ ᱵᱟᱵᱚ ᱵᱟᱲᱟᱭᱟ, ᱢᱮᱱᱠᱷᱟᱱ ᱡᱟᱦᱟᱸᱭ ᱵᱟ ᱡᱟᱦᱟᱸᱭ, ᱡᱟᱦᱟᱸ ᱨᱮ ᱵᱟᱝ ᱡᱟᱦᱟᱸ ᱨᱮ ᱴᱷᱤᱠ ᱠᱚ ᱠᱷᱚᱫᱟ ᱫᱚᱦᱚᱭᱟ᱾ ᱟᱹᱰᱤ ᱫᱩᱠ ᱨᱮᱱᱟᱜ ᱠᱟᱱᱟ, ᱥᱮᱨᱮᱧ ᱟᱹᱰᱤ ᱦᱟᱨᱠᱮᱛ ᱨᱮᱱᱟᱜ ᱠᱟᱱᱟ᱾ ᱥᱤᱝᱨᱟᱹᱭ ᱵᱟᱵᱩᱣᱟᱜ ᱥᱮᱨᱮᱧ ᱫᱚ ᱠᱷᱟᱹᱞᱤ ᱥᱮᱨᱮᱧ ᱫᱚ ᱵᱟᱝ ᱠᱟᱱᱟ, ᱚᱱᱟ ᱫᱚ ᱩᱫᱽᱜᱟᱹᱣ ᱛᱮᱱᱟᱜ ᱠᱟᱱᱟ᱾ ᱢᱚᱱᱮ ᱵᱷᱤᱛᱨᱤ ᱨᱮ ᱚᱱᱟ ᱵᱟᱝ ᱠᱟᱞᱵᱟᱞᱟᱣ ᱞᱮᱱᱠᱷᱟᱱ ᱚᱱᱟ ᱨᱟᱦᱟ ᱫᱚ ᱵᱟᱝ ᱦᱤᱡᱩᱜᱼᱟ᱾ ᱩᱱᱤ ᱦᱚᱸ ᱟᱹᱰᱤ ᱟᱹᱰᱤ ᱥᱟᱨᱦᱟᱣ᱾ ᱠᱷᱟᱹᱞᱤ ᱥᱮᱨᱮᱧ ᱥᱩᱢᱩᱝ ᱫᱚ ᱵᱟᱝᱟ, ᱦᱚᱸᱜᱼᱚ ᱱᱚᱝᱠᱟᱱᱟᱜ ᱥᱟᱶᱛᱟ ᱟᱹᱨᱤ ᱨᱮ ᱥᱚᱪᱮᱛᱚᱱ ᱢᱩᱞᱚᱠ ᱨᱚᱲ ᱠᱚ ᱟᱹᱰᱤ ᱴᱷᱟᱶ ᱨᱤᱧ ᱟᱸᱡᱚᱢ ᱟᱠᱟᱫ ᱛᱟᱭᱟ᱾ ᱱᱚᱝᱠᱟᱱ ᱢᱟᱹᱱᱢᱤ ᱠᱚ ᱟᱵᱚᱨᱮᱱ ᱫᱚᱢᱮ ᱞᱟᱦᱟ ᱦᱤᱡᱩᱜ ᱫᱚᱨᱠᱟᱨ ᱠᱟᱱᱟ᱾ ᱥᱮᱴᱮᱨ ᱢᱮᱱᱟᱭ ᱛᱟᱵᱚᱱᱟ ᱟᱵᱚᱭᱤᱡ ᱥᱟᱶᱛᱟ ᱮᱵᱷᱮᱱᱤᱭᱩ ᱴᱤᱵᱷᱤ ᱨᱤᱱᱤᱡ ᱵᱟᱹᱵᱩ ᱨᱟᱢᱞᱟᱞ᱾ ᱟᱹᱰᱤ ᱮᱯᱮᱨ ᱦᱮᱲᱮᱡ ᱠᱟᱹᱢᱤ ᱛᱟᱞᱟᱛᱮ᱾ ᱡᱷᱚᱛᱚ ᱦᱚᱲ ᱫᱚ ᱫᱚᱢᱮ ᱫᱚ ᱵᱟᱠᱚ ᱥᱟᱨᱦᱟᱣ ᱟᱹᱱᱤᱡᱼᱟ, ᱡᱟᱦᱟᱸᱭ ᱫᱚᱠᱚ ᱨᱚᱲ ᱢᱟᱸᱜᱟᱞ ᱟᱹᱱᱤᱡᱼᱟ, ᱡᱟᱦᱟᱸᱭ ᱫᱚᱠᱚ ᱨᱚᱲ ᱥᱤᱲᱤᱡ ᱟᱹᱱᱤᱡᱼᱟ, ᱟᱨ ᱡᱟᱦᱟᱸᱭ ᱠᱚᱫᱚ ᱠᱚ ᱠᱩᱥᱤ ᱦᱚᱸᱠᱚ ᱠᱩᱥᱤᱜ ᱜᱮᱭᱟ, ᱡᱟᱦᱟᱸ ᱞᱮᱠᱟ ᱛᱮᱜᱮ ᱥᱟᱶᱛᱟ ᱠᱟᱹᱢᱤ ᱨᱮ ᱡᱚᱲᱟᱣ ᱛᱟᱦᱮᱱ ᱠᱷᱟᱹᱛᱤᱨ᱾ ᱱᱚᱰᱮ ᱵᱟᱹᱵᱩ ᱨᱟᱢᱞᱟᱞ ᱦᱚᱸ ᱟᱭᱟᱜ ᱫᱩᱠ ᱨᱮᱱᱟᱜ ᱠᱟᱛᱷᱟ ᱦᱚᱸᱭ ᱞᱟᱹᱭ ᱟᱠᱟᱫ, ᱢᱮᱱᱠᱷᱟᱱ ᱱᱚᱣᱟ ᱜᱮ ᱥᱟᱹᱨᱤ ᱠᱟᱛᱷᱟ ᱫᱚ ᱠᱟᱱᱟ᱾ ᱡᱟᱦᱟᱸᱭ ᱜᱮ ᱡᱟᱦᱟᱸ ᱨᱮ ᱢᱮᱱᱟᱜ ᱵᱚᱱ, ᱪᱟᱹᱠᱨᱤ ᱠᱟᱱ ᱵᱚᱱ, ᱵᱮᱵᱽᱥᱟ ᱠᱟᱱ ᱵᱚᱱ, ᱨᱩᱥᱤᱠᱟ ᱠᱟᱱ ᱵᱚᱱ, ᱨᱟᱡᱽᱱᱤᱛᱤᱵᱤᱫ ᱠᱟᱱ ᱵᱚᱱ, ᱮᱰᱵᱷᱳᱠᱮᱴ ᱵᱚᱱ ᱦᱩᱭᱩᱜ, ᱢᱤᱱᱤᱥᱴᱟᱨ ᱵᱚᱱ ᱦᱩᱭᱩᱜ, ᱡᱟᱦᱟᱸᱭ ᱜᱮ, ᱡᱟᱦᱟᱸ ᱨᱮᱜᱮ ᱢᱮᱱᱟᱜ ᱵᱚᱱ, ᱥᱟᱦᱮᱫ ᱯᱤᱪᱷᱤ ᱱᱤᱭᱟᱹ ᱠᱟᱛᱷᱟ ᱩᱭᱦᱟᱹᱨ ᱛᱟᱵᱚᱱ ᱯᱮ, ᱩᱭᱦᱟᱹᱨ ᱛᱟᱦᱮᱱ ᱛᱟᱵᱚᱱ ᱢᱟ, ᱤᱧ ᱫᱩᱧ ᱥᱟᱱᱛᱟᱲ ᱠᱟᱱᱟ᱾ ᱱᱤᱭᱟᱹ ᱠᱟᱛᱷᱟ ᱡᱩᱫᱤ ᱩᱭᱦᱟᱹᱨ ᱛᱟᱦᱮᱱ ᱛᱟᱵᱚᱱᱟ, ᱮᱱᱠᱷᱟᱱ ᱟᱵᱚᱣᱟᱜ ᱥᱟᱶᱛᱟ ᱫᱚ ᱡᱟᱦᱟᱸ ᱠᱩᱠᱢᱩ ᱟᱛᱮᱫ ᱟᱵᱚ ᱛᱮᱦᱮᱧ ᱵᱚᱱ ᱠᱟᱹᱢᱤ ᱠᱟᱱᱟ, ᱚᱱᱟ ᱠᱩᱠᱢᱩ ᱫᱚ ᱢᱤᱫ ᱫᱤᱱ ᱯᱩᱨᱟᱹᱜ ᱛᱟᱵᱚᱱ ᱜᱮᱭᱟ᱾ ᱛᱮᱦᱮᱧᱟᱜ ᱱᱚᱣᱟ ᱢᱮᱞᱟᱝᱠᱤ ᱨᱮ ᱥᱮᱴᱮᱨ ᱢᱮᱱᱟᱭ ᱛᱟᱵᱚᱱᱟ ᱱᱚᱣᱟ ᱢᱩᱞᱩᱠ ᱨᱮᱱ ᱢᱩᱞᱩᱠ ᱯᱟᱨᱜᱟᱱᱟ ᱵᱟᱵᱟ ᱢᱟᱱᱚᱛᱟᱱ ᱪᱳᱭᱛᱚᱱᱭᱚ ᱵᱟᱥᱠᱮ, ᱢᱮᱱᱟᱭ ᱛᱟᱵᱚᱱᱟ ᱱᱚᱰᱮᱱᱤᱡ ᱯᱤᱲ ᱯᱟᱨᱜᱟᱱᱟ ᱵᱟᱵᱟ ᱨᱟᱢᱯᱚᱫᱚ ᱥᱚᱨᱮᱱ ᱜᱚᱢᱠᱮ, ᱢᱮᱱᱟᱭᱟ ᱱᱚᱰᱮ ᱡᱷᱟᱲᱜᱨᱟᱢ ᱨᱤᱱᱤᱡ ᱛᱚᱞᱞᱟᱴ ᱜᱚᱰᱮᱛ ᱵᱟᱵᱟ ᱢᱟᱨᱥᱟᱞ ᱢᱟᱱᱰᱤ, ᱢᱮᱱᱟᱜ ᱠᱟᱫᱮ ᱛᱟᱵᱚᱱᱟ ᱨᱳᱦᱤᱱᱤ ᱪᱮᱲᱟ ᱯᱟᱨᱟᱭ ᱢᱩᱞᱩᱠ ᱨᱮᱱ ᱯᱟᱨᱜᱟᱱᱟ ᱵᱟᱵᱟ ᱨᱚᱜᱷᱩᱱᱟᱛᱷ ᱦᱟᱸᱥᱫᱟ ᱜᱚᱢᱠᱮ, ᱥᱟᱶᱛᱮ ᱟᱸᱡᱚᱢ ᱠᱮᱜ ᱟᱹᱧ ᱦᱟᱭᱫᱨᱟᱵᱟᱫᱽ ᱠᱷᱚᱱ ᱟᱵᱚᱭᱤᱡ ᱜᱮ ᱢᱤᱫᱴᱟᱝ ᱢᱟᱭᱟᱢ ᱦᱟᱹᱴᱤᱧ ᱵᱚᱭᱦᱟᱭ ᱥᱮᱴᱮᱨ ᱟᱠᱟᱱ ᱛᱟᱵᱚᱱᱟ ᱱᱚᱰᱮ, ᱜᱚᱨᱚᱵᱽ ᱛᱮᱱᱟᱜ ᱠᱟᱛᱷᱟ ᱜᱮ ᱠᱟᱱᱟ᱾ ᱥᱟᱶᱛᱮ ᱟᱨᱦᱚᱸ ᱢᱟᱹᱱᱟᱱ ᱜᱩᱱᱟᱱ ᱠᱚ ᱱᱚᱰᱮ ᱠᱚ ᱥᱮᱴᱮᱨ ᱟᱠᱟᱱᱟ, ᱥᱟᱱᱟᱢ ᱠᱚᱜᱮ ᱟᱹᱰᱤ ᱟᱹᱰᱤ ᱥᱟᱨᱦᱟᱣ᱾ ᱥᱟᱶᱛᱮ ᱱᱚᱰᱮ ᱥᱟᱢᱟᱝ ᱨᱮᱠᱚ ᱫᱩᱲᱩᱵ ᱟᱠᱟᱱ ᱟᱭᱳ ᱠᱚ, ᱵᱟᱵᱟ ᱠᱚ, ᱵᱚᱭᱦᱟ ᱢᱤᱥᱤ ᱠᱚ, ᱥᱮ ᱥᱩᱨ ᱥᱩᱯᱩᱨ ᱟᱛᱳ ᱠᱷᱚᱱ ᱦᱮᱡ ᱥᱮᱴᱮᱨ ᱟᱠᱟᱱ ᱢᱟᱹᱡᱷᱤ ᱵᱟᱵᱟ ᱠᱚ, ᱢᱟᱹᱡᱷᱤ ᱟᱭᱳ ᱠᱚ, ᱥᱮ ᱥᱟᱯᱟᱵᱛᱤ ᱠᱚ, ᱥᱮ ᱦᱚᱯᱚᱱ ᱠᱚ, ᱦᱚᱯᱚᱱ ᱮᱨᱟ ᱠᱚ, ᱥᱟᱱᱟᱢ ᱠᱚᱜᱮ ᱡᱚᱛᱷᱟᱛ ᱴᱷᱟᱶ ᱨᱮ ᱢᱟᱱᱚᱛ ᱜᱚᱰ ᱡᱚᱦᱟᱨᱤᱧ ᱪᱟᱞ ᱟᱯᱮ ᱠᱟᱱ ᱛᱟᱵᱚᱱᱟ᱾ ᱛᱮᱦᱮᱧ ᱱᱤᱭᱟᱹ ᱨᱚᱯᱚᱲ ᱚᱠᱛᱚ ᱫᱚᱢᱮ ᱩᱭᱦᱟᱹᱨ ᱦᱤᱡᱩᱜ ᱠᱟᱱ ᱛᱤᱧᱟ ᱵᱚᱸᱜᱟ ᱛᱟᱞᱟ ᱟᱠᱟᱱᱮ ᱥᱤᱧ ᱪᱟᱸᱫᱚ, ᱥᱟᱶᱛᱟ ᱥᱤᱧ ᱪᱟᱸᱫᱚ ᱟᱵᱚᱭᱤᱡ ᱫᱤᱥᱚᱢ ᱯᱟᱨᱜᱟᱱᱟ ᱵᱟᱵᱟ ᱱᱤᱛᱭᱟᱱᱚᱱᱫᱚ ᱦᱮᱢᱵᱨᱚᱢᱟᱜ ᱠᱟᱛᱷᱟ᱾ ᱩᱱᱤ ᱦᱚᱸ ᱱᱚᱣᱟ ᱢᱮᱞᱟᱝᱠᱤ ᱠᱷᱚᱱ ᱟᱭᱟᱜ ᱡᱟᱸᱜᱟ ᱯᱚᱨᱟᱭᱱᱤ ᱨᱮ ᱜᱚᱰ ᱡᱚᱦᱟᱨᱤᱧ ᱪᱟᱞᱟᱭ ᱠᱟᱱᱟ᱾ ᱛᱮᱦᱮᱧ ᱟᱵᱚᱣᱟᱜ ᱨᱚᱯᱚᱲ ᱛᱮᱱᱟᱜ ᱡᱟᱦᱟᱸ ᱢᱩᱞ ᱵᱤᱥᱚᱭ ᱛᱟᱦᱮᱸ ᱠᱟᱱᱟ ᱱᱚᱣᱟ ᱢᱮᱞᱟᱝᱠᱤ ᱨᱮ, ᱚᱱᱟ ᱫᱚ ᱦᱩᱭᱩᱜ ᱠᱟᱱᱟ ᱫᱷᱚᱨᱚᱢ ᱟᱹᱨᱤ ᱤᱫᱤ ᱠᱟᱛᱮ ᱢᱤᱫᱚᱜ ᱵᱟᱠᱷᱨᱟ ᱛᱮ ᱢᱤᱫᱴᱟᱝ ᱨᱚᱲ ᱥᱮ ᱨᱚᱯᱚᱲ ᱟᱵᱚ ᱠᱚ ᱢᱩᱫᱽᱨᱮ ᱫᱚᱢᱮ ᱞᱟᱹᱠᱛᱤ ᱢᱮᱱᱟᱜᱼᱟ᱾ ᱛᱮᱦᱮᱧ ᱵᱤᱵᱷᱤᱱᱱᱚ ᱵᱷᱟᱵᱛᱮ ᱟᱵᱚ ᱠᱚ ᱢᱩᱫᱽᱨᱮ ᱪᱷᱤᱛᱤ ᱵᱤᱛᱤᱜ ᱠᱟᱱᱟ ᱵᱚᱱ, ᱱᱚᱣᱟ ᱦᱚᱸᱛᱚ ᱮᱠᱟᱞ ᱥᱟᱹᱨᱤ ᱠᱟᱛᱷᱟ᱾ ᱢᱮᱱᱠᱷᱟᱱ ᱤᱧ ᱡᱟᱦᱟᱸ ᱞᱮᱠᱟ ᱛᱮᱜᱮ ᱪᱷᱤᱛᱤ ᱵᱤᱛᱤ ᱨᱮᱱᱟᱜ ᱠᱚ ᱪᱮᱥᱴᱟᱭ ᱨᱮᱦᱚᱸ, ᱤᱧ ᱡᱩᱫᱤᱧ ᱢᱚᱱᱮᱭᱟ ᱡᱮ ᱤᱧ ᱱᱚᱰᱮ ᱥᱟᱱᱟᱢ ᱠᱚ ᱥᱟᱶᱛᱮ ᱥᱟᱯᱟᱵ ᱛᱤ ᱞᱮᱠᱟᱛᱤᱧ ᱛᱟᱦᱮᱱᱟ, ᱮᱱᱠᱷᱟᱱ ᱮᱴᱟᱜ ᱦᱚᱲ ᱠᱚᱣᱟᱜ ᱫᱚ ᱤᱧ ᱥᱟᱦᱟ ᱨᱮᱱᱟᱜ ᱫᱟᱲᱮ ᱫᱚ ᱵᱟᱹᱱᱩᱜ ᱛᱟᱠᱚᱣᱟ ᱯᱟᱞᱮ᱾ ᱟᱯᱮ ᱛᱤᱱᱟᱹᱜ ᱯᱮ ᱵᱟᱲᱟᱭᱟ ᱥᱮ ᱵᱟᱯᱮ ᱵᱟᱲᱟᱭᱟ, ᱡᱟᱦᱟᱸᱭ ᱠᱚ ᱥᱟᱶᱛᱟ ᱥᱟᱶᱛᱮ ᱡᱚᱯᱲᱟᱣ ᱢᱮᱱᱟᱜ ᱟᱠᱟᱫ ᱠᱚᱣᱟ, ᱡᱟᱦᱟᱸᱭ ᱠᱚᱠᱚ ᱠᱟᱹᱢᱤ ᱠᱟᱱ ᱫᱚ, ᱱᱩᱠᱩ ᱫᱚ ᱡᱷᱚᱛᱚ ᱠᱚ ᱵᱟᱲᱟᱭᱟ᱾ ᱟᱯᱮ ᱟᱛᱳ ᱨᱮᱱ ᱢᱟᱹᱡᱷᱤ ᱵᱟᱵᱟ ᱫᱚᱢᱮ ᱵᱮᱥᱤ ᱵᱟᱲᱟᱭᱟ᱾ ᱱᱤᱭᱟᱹ ᱥᱟᱶᱛᱟ ᱨᱮ ᱟᱞᱚᱧ ᱠᱟᱹᱢᱤ ᱫᱟᱲᱮᱭᱟᱜ ᱢᱟ, ᱚᱱᱟ ᱠᱷᱟᱹᱛᱤᱨ ᱛᱮ ᱥᱚᱨᱠᱟᱨᱤ ᱠᱟᱹᱢᱤ ᱠᱷᱟᱱ ᱜᱮᱠᱚ ᱞᱟᱜᱟ ᱠᱤᱫᱤᱧᱟ᱾ 10 ᱢᱟᱥ ᱵᱟᱹᱵᱩ ᱛᱤᱧ ᱢᱤᱫ ᱫᱤᱱ ᱨᱟᱜ ᱨᱟᱜ ᱛᱮ ᱤᱧ ᱢᱟ ᱨᱟᱹᱜᱤᱭᱮᱱᱟᱹᱧ ᱫᱚᱢᱮ᱾ ᱮᱸᱜᱟᱛᱮ ᱪᱟᱹᱠᱨᱤ ᱠᱷᱚᱱ ᱠᱚ ᱞᱟᱜᱟᱧ ᱠᱷᱟᱱ ᱨᱟᱹᱜᱤᱭᱮᱱᱟᱹᱧ᱾ ᱞᱟᱹᱭᱟᱹᱧ, "ᱟᱢ ᱱᱚᱣᱟ ᱪᱟᱹᱠᱨᱤ ᱠᱷᱟᱹᱛᱤᱨ ᱛᱮ ᱤᱧᱮᱢ ᱫᱷᱩᱢᱠᱤᱭᱟᱹᱧ ᱠᱟᱱᱟ, ᱪᱟᱹᱠᱨᱤ ᱵᱟᱹᱧ ᱠᱚᱨᱟᱣ ᱛᱟᱢᱟ᱾" ᱮᱸᱜᱟᱛᱮ ᱨᱤᱡᱟᱭᱤᱱ ᱤᱧ ᱚᱞ ᱠᱮᱫᱟ᱾ ᱵᱷᱟᱜᱮ ᱪᱟᱹᱠᱨᱤ, ᱞᱳᱵᱷᱚᱱᱤᱭᱚ ᱪᱟᱹᱠᱨᱤ, ᱫᱚᱢᱮ ᱠᱷᱟᱴᱟᱜ ᱦᱚᱸ ᱵᱟᱝ ᱦᱩᱭᱩᱜᱼᱟ᱾ ᱛᱚᱵᱮ ᱡᱟᱭᱦᱳᱠ, ᱨᱮᱡᱤᱜᱱᱮᱥᱚᱱ ᱫᱚ ᱵᱟᱝ ᱮᱠᱥᱮᱯᱴ ᱟᱠᱟᱱ ᱛᱤᱧ ᱨᱮᱦᱚᱸ, ᱪᱟᱹᱠᱨᱤ ᱫᱚ ᱵᱟᱠᱚ ᱮᱢᱟᱫᱤᱧ ᱜᱮᱭᱟ᱾ ᱵᱟᱹᱵᱩ ᱛᱤᱧ, ᱡᱷᱚᱛᱚ ᱠᱚ ᱵᱟᱲᱟᱭᱟ, ᱟᱵᱚᱨᱮᱱ ᱥᱟᱶᱛᱟ ᱠᱟᱹᱢᱤ ᱛᱤᱱᱟᱹᱜ ᱢᱮᱱᱟᱜ ᱠᱚᱣᱟ ᱱᱚᱰᱮ, ᱛᱤᱱᱟᱹᱜ ᱟᱭᱳ ᱵᱟᱵᱟ ᱠᱚ ᱵᱟᱯᱮ ᱵᱟᱲᱟᱭ ᱠᱷᱟᱱ ᱩᱱᱠᱩ ᱞᱟᱹᱜᱤᱫ ᱛᱮᱜᱮ ᱱᱚᱣᱟ ᱠᱟᱛᱷᱟ᱾ ᱵᱟᱹᱵᱩ ᱛᱤᱧ ᱨᱟᱜ ᱨᱟᱜ ᱛᱮ ᱢᱤᱛᱟᱹᱧ ᱠᱟᱱᱟᱭ, "ᱵᱟᱵᱟ, ᱱᱚᱣᱟ ᱜᱮᱛᱤᱧ ᱜᱚᱨᱚᱵᱽ ᱡᱮ ᱟᱢ ᱦᱚᱸᱢ ᱪᱟᱹᱠᱨᱤᱭᱟ, ᱟᱨ ᱚᱱᱟ ᱯᱚᱭᱥᱟ ᱛᱮᱜᱮ ᱥᱮ ᱱᱩᱱᱟᱹᱜ ᱪᱮᱦᱨᱟᱢ ᱯᱟᱲᱦᱟᱣᱤᱧ ᱠᱟᱱᱟ, ᱛᱚ ᱡᱟᱦᱟᱸ ᱞᱮᱠᱟ ᱛᱮᱜᱮ ᱪᱟᱹᱠᱨᱤ ᱫᱚ ᱟᱞᱚᱢ ᱵᱟᱹᱜᱤ᱾ ᱥᱟᱶᱛᱟ ᱨᱮᱫᱚ ᱡᱟᱦᱟᱸ ᱛᱤᱱᱟᱹᱜ ᱠᱟᱹᱢᱤ ᱢᱮ, ᱠᱟᱹᱢᱤ ᱢᱮ, ᱢᱮᱱᱠᱷᱟᱱ ᱪᱟᱹᱠᱨᱤ ᱫᱚ ᱟᱞᱚᱢ ᱵᱟᱹᱜᱤ᱾" ᱢᱤᱫ ᱥᱮᱨᱢᱟ ᱠᱟᱞ ᱞᱟᱹᱲᱦᱟᱹᱭ ᱠᱟᱛᱮ ᱜᱚᱵᱷᱢᱮᱱᱴ ᱵᱤᱨᱩᱫᱽ ᱨᱮ ᱪᱟᱹᱠᱨᱤ ᱫᱩᱧ ᱧᱟᱢ ᱨᱩᱣᱟᱹᱲ ᱟᱠᱟᱫ ᱛᱤᱧᱟ᱾ ᱛᱚ ᱤᱧᱟᱹᱜ ᱠᱟᱛᱷᱟ ᱫᱚ ᱚᱱᱟ ᱫᱚ ᱵᱟᱝ ᱠᱟᱱᱟ᱾ ᱠᱟᱛᱷᱟ ᱫᱚ ᱱᱚᱣᱟ ᱠᱟᱱᱟ, ᱟᱵᱚᱣᱟᱜ ᱞᱟᱹᱲᱦᱟᱹᱭ ᱞᱟᱹᱜᱤᱫ ᱛᱮ ᱟᱢ ᱡᱩᱫᱤ ᱥᱟᱶᱛᱟ ᱞᱟᱹᱜᱤᱫ ᱮᱢ ᱠᱟᱹᱢᱤ ᱠᱷᱟᱱ, ᱟᱢ ᱫᱚᱠᱚ ᱵᱚᱛᱚᱨ ᱦᱚᱪᱚ ᱢᱮᱭᱟ᱾ ᱯᱳᱭᱞᱳ ᱫᱚ ᱦᱩᱢᱠᱤ ᱫᱷᱩᱢᱠᱤ ᱢᱮᱭᱟ ᱠᱚ, ᱡᱟᱦᱟᱸ ᱠᱚᱨᱮ ᱮᱠᱞᱟ ᱠᱚ ᱧᱟᱢ ᱞᱮᱠᱷᱟᱱ ᱫᱟᱞ ᱦᱚᱸᱠᱚ ᱫᱟᱞ ᱢᱮᱭᱟ᱾ ᱚᱱᱟ ᱟᱠᱚᱣᱟᱜ ᱱᱤᱭᱚᱢ ᱠᱟᱱᱟ᱾ ᱟᱨ ᱱᱚᱣᱟ ᱡᱩᱫᱤᱢ ᱵᱚᱛᱚᱨᱮᱱ ᱠᱷᱟᱱ, ᱛᱟᱦᱚᱞᱮ ᱪᱟᱵᱟᱭᱮᱱᱟ᱾ ᱛᱟᱦᱚᱞᱮ ᱵᱚᱛᱚᱨ ᱨᱮᱱᱟᱜ ᱡᱟᱭᱜᱟ ᱫᱚ ᱵᱟᱝ ᱠᱟᱱᱟ, ᱵᱟᱵᱚᱱ ᱵᱚᱛᱚᱨᱚᱜᱼᱟ᱾ ᱛᱚ ᱡᱚᱠᱷᱚᱱ ᱜᱮ ᱡᱩᱢᱤᱫ ᱨᱮᱱᱟᱜ ᱠᱟᱛᱷᱟ ᱵᱚᱱ ᱞᱟᱹᱭᱮᱫ ᱠᱷᱟᱱ ᱜᱮ, ᱩᱱᱠᱩ ᱫᱚ ᱟᱵᱚ ᱪᱮᱛᱟᱱ ᱨᱮ ᱨᱳᱞᱟᱨ ᱨᱮᱱᱟᱜ ᱠᱚ ᱪᱮᱥᱴᱟᱭᱟᱠᱚ᱾ ᱟᱹᱰᱤ ᱢᱟᱲᱟᱝ ᱦᱚᱸᱠᱚ ᱪᱮᱥᱴᱟ ᱟᱠᱟᱫᱟ, ᱛᱮᱦᱮᱧ ᱦᱚᱸᱠᱚ ᱪᱮᱥᱴᱟᱭᱮᱫᱟ, ᱜᱟᱯᱟ ᱦᱚᱸᱠᱚ ᱪᱮᱥᱴᱟᱭᱟ᱾ ᱱᱚᱰᱮ ᱟᱵᱚᱭᱤᱡ ᱥᱤᱝᱨᱟᱹᱭ ᱜᱚᱢᱠᱮ ᱟᱹᱰᱤ ᱪᱮᱦᱨᱟ ᱢᱤᱫᱴᱟᱝ ᱠᱟᱛᱷᱟᱭ ᱞᱟᱹᱭᱮᱫ ᱛᱟᱦᱮᱸᱫ ᱡᱮ ᱟᱵᱚᱨᱮᱱ ᱟᱭᱳ ᱦᱚᱲ ᱠᱚ ᱵᱮᱥᱤᱭᱟᱠᱚ᱾ ᱤᱧ ᱫᱚ ᱫᱤᱥᱚᱢ ᱯᱟᱨᱜᱟᱱᱟ ᱵᱟᱵᱟᱭ ᱞᱟᱹᱭ ᱦᱚᱴᱚ ᱠᱟᱣᱫᱤᱧᱟ, ᱥᱟᱱᱛᱟᱲ ᱥᱮ ᱟᱹᱫᱤᱵᱟᱹᱥᱤ ᱠᱚ ᱛᱤᱥ ᱛᱤᱥ ᱫᱩᱠ ᱢᱩᱦᱤᱢ ᱨᱮᱠᱚ ᱧᱩᱨᱩ ᱠᱟᱱᱟ, ᱱᱩᱠᱩ ᱟᱭᱳ ᱦᱚᱲ ᱠᱚᱜᱮ ᱠᱚ ᱫᱩᱜ ᱫᱟᱨᱟᱢ ᱟᱠᱟᱫ ᱠᱚᱣᱟ᱾ ᱵᱟᱵᱟ ᱛᱤᱞᱠᱟᱹ ᱵᱟᱭ ᱵᱮᱱᱟᱣ ᱫᱟᱲᱮ ᱠᱚᱣᱟ᱾ ᱱᱚᱜᱼᱚᱭ ᱛᱚ 11 ᱛᱟᱹᱨᱤᱠᱷ ᱩᱱᱤᱭᱟᱜ ᱡᱟᱱᱟᱢ ᱢᱟᱦᱟ ᱵᱚᱱ ᱢᱟᱱᱟᱣ ᱠᱮᱫᱟ᱾ ᱵᱟᱵᱟ ᱛᱤᱞᱠᱟᱹ, ᱵᱟᱵᱟ ᱛᱤᱞᱠᱟᱹ ᱢᱮᱱᱛᱮ ᱵᱟᱭ ᱪᱷᱟᱹᱴᱭᱟᱹᱨ ᱠᱚᱣᱟ, ᱡᱩᱫᱤ ᱡᱟᱱᱟᱢ ᱟᱭᱳ ᱛᱟᱭ ᱱᱚᱣᱟ ᱵᱟᱭ ᱠᱷᱚᱡᱽ ᱠᱚᱣᱟ᱾ ᱤᱱᱟᱹ ᱦᱤᱞᱳᱜ ᱱᱩᱭ ᱡᱟᱱᱟᱢ ᱟᱭᱳ ᱜᱮ ᱫᱷᱚᱨᱚᱢ ᱫᱚᱦᱚ ᱵᱟᱠᱷᱨᱟ ᱛᱮ ᱦᱚᱯᱚᱱ ᱛᱮᱫ ᱮ ᱢᱮᱛᱟᱫᱮ ᱛᱟᱦᱮᱸᱱ, "ᱮ ᱵᱮᱴᱟ", ᱠᱟᱹᱲᱤ ᱜᱮ ᱛᱟᱦᱮᱸ ᱠᱟᱱᱟᱭ ᱡᱟᱱᱟᱢ ᱟᱭᱳ ᱛᱟᱭ, ᱢᱮᱛᱟᱭ ᱠᱟᱱᱟ, "ᱮ ᱵᱮᱴᱟ, ᱚᱠᱚᱭ ᱵᱟᱝᱢᱟ ᱡᱷᱤᱞᱤᱢᱤᱞᱤ ᱥᱟᱦᱮᱵ ᱮ ᱦᱮᱡ ᱟᱠᱟᱱ ᱫᱚ, ᱥᱟᱱᱛᱟᱲ ᱛᱮ ᱨᱚᱲ ᱠᱟᱱᱟᱭ, ᱫᱚᱢᱮ ᱵᱟᱹᱲᱤᱡ ᱮ ᱠᱟᱹᱢᱤᱭᱮᱫᱟ᱾ ᱠᱟᱹᱲᱤ ᱜᱮ ᱨᱮᱦᱚᱸᱭ ᱦᱚᱵᱚᱨ ᱟᱠᱟᱫ ᱛᱮ ᱛᱩᱱᱩᱢᱮ ᱠᱟᱱᱟᱭ, ᱛᱤᱱ ᱢᱟᱨᱟᱝ ᱮᱢ ᱦᱟᱨᱟ ᱟᱠᱟᱱ ᱛᱤᱧᱟ?" ᱟᱫᱚ ᱚᱱᱟ ᱡᱚᱠᱷᱚᱱᱮ ᱢᱮᱛᱟᱭ ᱠᱟᱱᱟ, "ᱱᱩᱱ ᱢᱟᱨᱟᱝ ᱮᱢ ᱦᱟᱨᱟ ᱟᱠᱟᱱ ᱛᱤᱧᱟ, ᱱᱚᱜᱼᱚᱭ ᱤᱧ ᱡᱚᱠᱷᱟ ᱠᱮᱫ ᱢᱮᱭᱟ, ᱟᱨ ᱤᱧ ᱟᱸᱡᱚᱢ ᱦᱩᱭᱩᱜ ᱠᱟᱱ ᱛᱤᱧᱟ, ᱟᱵᱚ ᱟᱛᱳ ᱨᱮᱱ ᱠᱩᱲᱤ ᱜᱤᱫᱽᱨᱟᱹ ᱠᱚ ᱪᱮᱛᱟᱱ, ᱟᱭᱳ ᱦᱚᱲ ᱠᱚ ᱪᱮᱛᱟᱱ ᱫᱷᱚᱨᱚᱢᱮ ᱱᱟᱥᱟᱣᱮᱫ ᱛᱟᱠᱚᱣᱟ ᱩᱱᱤ ᱡᱷᱤᱞᱤᱢᱤᱞᱤ ᱥᱟᱦᱮᱵ᱾ ᱟᱫᱚ ᱵᱮᱴᱟ, ᱱᱚᱣᱟ ᱫᱚ ᱵᱟᱝ ᱥᱟᱦᱟᱣᱤᱧ ᱠᱟᱱ ᱫᱚ᱾" ᱩᱱᱤ ᱟᱭᱳᱣᱟᱜ ᱠᱟᱛᱷᱟ ᱛᱮᱜᱮ ᱵᱟᱵᱟ ᱛᱤᱞᱠᱟᱹ ᱩᱱᱤᱭᱟᱜ ᱡᱟᱸᱜᱟ ᱨᱮ ᱡᱚᱴᱮᱫ ᱠᱟᱛᱮ, ᱠᱤᱨᱭᱟᱹ ᱟᱛᱟᱝ ᱠᱟᱛᱮ ᱚᱲᱟᱜ ᱠᱷᱚᱱᱮ ᱩᱰᱩᱠ ᱞᱮᱱᱟ, ᱞᱟᱹᱭ ᱠᱟᱛᱮ ᱡᱮ ᱩᱱᱤ ᱡᱷᱤᱞᱤᱢᱤᱞᱤ ᱡᱟᱦᱟᱸᱭᱮᱢ ᱢᱮᱛᱟᱭ ᱠᱟᱱᱟ ᱭᱳ, ᱩᱱᱤ ᱡᱩᱫᱤᱧ ᱜᱚᱡ ᱫᱟᱲᱮᱭᱟᱭ ᱠᱷᱟᱱ, ᱛᱟᱦᱚᱞᱮ ᱟᱢ ᱴᱷᱮᱱ ᱦᱮᱡ ᱠᱟᱛᱮ ᱤᱧ ᱥᱮᱴᱮᱨᱚᱜᱼᱟ, ᱟᱨ ᱡᱩᱫᱤ ᱵᱟᱹᱧ ᱜᱚᱡ ᱫᱟᱲᱮᱭᱟᱭ ᱠᱷᱟᱱ ᱵᱟᱹᱧ ᱦᱤᱡᱩᱜᱼᱟ, ᱫᱟᱜ ᱦᱚᱸ ᱵᱟᱹᱧ ᱧᱩᱭᱟ᱾ ᱟᱨ ᱪᱟᱞᱟᱣ ᱮᱱᱟᱭ, ᱛᱟᱺᱜᱤ ᱛᱟᱲᱟᱜ ᱨᱮ ᱛᱟᱦᱮᱸ ᱠᱟᱛᱮ ᱵᱟᱴᱩᱞ ᱛᱮᱜᱮᱭ ᱴᱩᱴᱤ ᱜᱚᱡ ᱞᱮᱫᱮᱭᱟ ᱚᱜᱟᱥᱴᱟᱥ ᱠᱞᱤᱵᱞᱮᱱᱰ᱾ ᱟᱵᱚ ᱥᱟᱱᱛᱟᱲ ᱫᱚ ᱡᱷᱤᱞᱤᱢᱤᱞᱤ ᱥᱟᱦᱮᱵᱽ ᱠᱚ ᱢᱮᱛᱟᱭ ᱛᱟᱦᱮᱸᱫ᱾ ᱥᱟᱱᱛᱟᱲ ᱠᱚ ᱨᱚᱰᱚᱡ ᱠᱚᱪᱞᱚᱱ ᱞᱟᱹᱜᱤᱫ ᱛᱮ ᱡᱟᱦᱟᱸᱭ ᱫᱚ ᱵᱮᱥᱤ ᱵᱟᱠᱚ ᱫᱳᱥᱤᱭᱟ, ᱵᱟᱹᱲᱛᱤ ᱵᱚ ᱫᱳᱥᱤᱭᱟ ᱟᱵᱚ ᱜᱮ᱾ ᱪᱮᱫᱟᱜ ᱥᱮ ᱩᱱᱤ ᱡᱷᱤᱞᱤᱢᱤᱞᱤ, ᱡᱟᱦᱟᱸᱭ ᱫᱚ ᱚᱜᱟᱥᱴᱟᱥ ᱠᱞᱤᱵᱞᱮᱱᱰ, ᱩᱱᱠᱩ ᱵᱨᱤᱴᱤᱥ ᱠᱚ ᱵᱟᱲᱟᱭ ᱛᱟᱦᱮᱸᱫ, ᱱᱩᱠᱩ ᱥᱟᱱᱛᱟᱲ ᱡᱩᱫᱤ ᱮᱠᱢᱟᱛᱨᱚ ᱥᱟᱱᱛᱟᱲ ᱜᱮ ᱱᱟᱦᱟᱜ ᱯᱷᱩᱨᱜᱟᱹᱞ ᱞᱟᱹᱲᱦᱟᱹᱭ ᱫᱚᱠᱚ ᱞᱟᱹᱲᱦᱟᱹᱭᱟ, ᱩᱱᱠᱩ ᱠᱚ ᱵᱟᱲᱟᱭ ᱛᱟᱦᱮᱸᱫ᱾ ᱚᱱᱟ ᱠᱷᱟᱹᱛᱤᱨ ᱥᱟᱱᱛᱟᱲᱤ ᱯᱟᱹᱨᱥᱤ ᱥᱮᱬᱟ ᱠᱟᱛᱮ ᱱᱩᱠᱩ ᱚᱠᱟ ᱞᱮᱠᱟᱛᱮ ᱫᱚᱢᱚᱱ ᱠᱟᱛᱮ ᱫᱚᱦᱚ ᱜᱟᱱᱚᱜᱼᱟ, ᱚᱱᱟ ᱞᱟᱹᱜᱤᱫ ᱛᱮᱜᱮ ᱚᱜᱟᱥᱴᱟᱥ ᱠᱞᱤᱵᱞᱮᱱᱰ ᱫᱚᱠᱚ ᱵᱟᱦᱟᱞ ᱞᱮᱫᱮᱭᱟ ᱚᱸᱰᱮ᱾ ᱛᱚ ᱡᱟᱭᱦᱳᱠ, ᱩᱱᱤ ᱢᱟᱠᱚ ᱜᱚᱡ ᱠᱮᱫᱮ᱾ ᱚᱱᱟ ᱛᱟᱭᱚᱢ ᱪᱮᱫ ᱪᱤᱠᱟᱹ ᱠᱟᱱᱟ ᱠᱚᱢ ᱵᱮᱥᱤ ᱯᱮ ᱵᱟᱲᱟᱭᱟ᱾ ᱵᱟᱵᱟ ᱛᱤᱞᱠᱟᱹ ᱥᱟᱥᱮᱛ ᱮᱢ ᱞᱟᱹᱜᱤᱫ ᱛᱮ ᱵᱷᱟᱜᱚᱞᱯᱩᱨ ᱠᱚ ᱥᱟᱫᱚᱢ ᱛᱟᱭᱚᱢ ᱨᱮ ᱛᱚᱞ ᱠᱟᱛᱮ ᱠᱚ ᱟᱥᱮᱱ ᱞᱮᱫᱮ, ᱫᱟᱹᱲ ᱦᱚᱪᱚ ᱞᱮᱫᱮᱭᱟ ᱠᱚ ᱥᱟᱫᱚᱢ, ᱵᱟᱭ ᱜᱚᱡ ᱟᱠᱟᱱᱟ᱾ ᱟᱹᱫᱤᱵᱟᱹᱥᱤ ᱥᱟᱱᱛᱟᱲ ᱠᱚ ᱵᱚᱛᱚᱨᱚᱜ ᱢᱟᱠᱚ, ᱡᱤᱵᱚᱱ ᱨᱮ ᱠᱳᱱᱳ ᱫᱤᱱ ᱱᱚᱝᱠᱟᱱ ᱠᱟᱹᱢᱤ ᱟᱞᱚ ᱠᱚ ᱠᱟᱹᱢᱤ ᱢᱟ᱾ ᱡᱚᱛᱚ ᱦᱚᱦᱚ ᱡᱟᱣᱨᱟ ᱠᱟᱛᱮ ᱵᱟᱲᱮ ᱵᱩᱴᱟᱹ ᱨᱮ ᱧᱮᱞᱮ ᱯᱮ, ᱟᱞᱮᱭᱤᱡ ᱢᱤᱫᱴᱟᱝ ᱥᱟᱦᱮᱵ ᱜᱚᱡ ᱟᱠᱟᱫᱮ ᱠᱷᱟᱹᱛᱤᱨ ᱪᱮᱫ ᱞᱮᱠᱟᱞᱮ ᱥᱟᱥᱮᱛᱮ ᱠᱟᱱᱟ᱾ ᱡᱤᱨᱚ ᱡᱚᱨᱚ ᱢᱟᱭᱟᱢ ᱟᱛᱮ ᱨᱮᱦᱚᱸ ᱵᱟᱠᱚ ᱜᱚᱡ ᱫᱟᱲᱮ ᱠᱟᱣᱫᱮ ᱛᱮ ᱵᱟᱲᱮ ᱵᱩᱴᱟᱹ ᱨᱮᱠᱚ ᱯᱷᱟᱸᱥᱤ ᱞᱮᱫᱮᱭᱟ᱾ ᱱᱤᱭᱟᱹ ᱦᱩᱭᱩᱜ ᱠᱟᱱᱟ ᱟᱵᱚᱣᱟᱜ ᱱᱟᱜᱟᱢ᱾ ᱠᱷᱩᱵ ᱫᱟᱢᱤ ᱫᱟᱢᱤ ᱠᱟᱛᱷᱟ ᱞᱟᱹᱭ ᱠᱟᱫᱟ ᱥᱤᱝᱨᱟᱹᱭ ᱜᱚᱢᱠᱮ᱾ ᱤᱧ ᱫᱩᱧ ᱵᱟᱲᱟᱭ ᱛᱟᱦᱮᱸᱫ ᱵᱷᱟᱜᱮ ᱥᱤᱝᱜᱟᱨ ᱠᱟᱱᱟᱭ, ᱢᱮᱱᱠᱷᱟᱱ ᱵᱷᱟᱜᱮ ᱵᱚᱠᱛᱟ ᱦᱚᱸ ᱠᱟᱱᱟᱭ᱾ ᱟᱹᱰᱤ ᱪᱮᱦᱨᱟᱭ ᱞᱟᱹᱭ ᱠᱟᱫᱟ ᱡᱮ ᱟᱵᱚᱨᱮᱱ ᱱᱟᱜᱟᱢᱤᱭᱟᱹ ᱠᱚ ᱩᱠᱩᱨ ᱠᱚ ᱵᱟᱵᱚᱱ ᱚᱞᱮᱫ ᱫᱚ᱾ ᱢᱤᱫᱴᱟᱝ ᱫᱚᱢᱮ ᱵᱷᱟᱜᱮ ᱥᱟᱱᱛᱟᱲ ᱚᱱᱚᱞᱤᱭᱟᱹ, ᱡᱟᱦᱟᱸᱭ ᱠᱚ ᱥᱟᱱᱛᱟᱲᱤ ᱯᱮ ᱯᱟᱲᱦᱟᱣᱟ, ᱩᱱᱤᱭᱟᱜ ᱧᱩᱛᱩᱢ ᱯᱮ ᱵᱟᱲᱟᱭᱟ, ᱤᱧ ᱵᱟᱹᱧ ᱞᱟᱹᱭᱟ ᱱᱟ᱾ ᱵᱤᱫᱽᱫᱟᱥᱟᱜᱚᱨ, once upon a time he was the head of the department in Santali subject. ᱩᱱᱤ ᱞᱟᱹᱭ ᱠᱮᱫᱟᱭ, ᱵᱳᱭ ᱚᱞ ᱠᱟᱫᱟ, ᱵᱟᱝᱞᱟ ᱛᱚᱨᱡᱚᱢᱟ ᱠᱟᱫᱟᱭ ᱥᱟᱱᱛᱟᱲᱤ ᱠᱟᱛᱷᱟ᱾ ᱮᱱᱟ ᱡᱤᱨᱟᱹᱰᱟᱹᱨ, ᱛᱮᱦᱮᱧ ᱫᱚᱞᱟᱝ ᱮᱱᱮᱡᱟᱞᱟᱝ, ᱥᱮᱨᱮᱧᱟᱞᱟᱝ ᱥᱟᱸᱜᱟᱛ ᱠᱚᱲᱟ ᱥᱟᱢᱟᱝ ᱨᱮ᱾ ᱪᱮᱫ ᱮ ᱞᱟᱹᱭ ᱠᱮᱫᱟ? ওলো জিরে ফুল, আজ আমরা নাচবো, গাইবো আর সাঙ্গাত পাতাবো। ᱡᱤᱨᱟᱹ ᱰᱟᱹᱨ ᱫᱚ ᱡᱤᱨᱟᱹ ᱵᱟᱦᱟ ᱠᱟᱱᱟ᱾ ᱡᱤᱨᱟᱹ ᱰᱟᱹᱨ ᱫᱚ ᱢᱤᱫᱴᱟᱝ ᱥᱟᱹᱜᱟᱹᱭ ᱠᱟᱱᱟ᱾ ᱠᱟᱨᱟᱢ ᱰᱟᱹᱨ ᱫᱚ ᱢᱤᱫᱴᱟᱝ ᱥᱟᱹᱜᱟᱹᱭ ᱠᱟᱱᱟ, ᱵᱟᱲᱮ ᱵᱟᱦᱟ ᱫᱚ ᱢᱤᱫᱴᱟᱝ ᱥᱟᱹᱜᱟᱹᱭ ᱠᱟᱱᱟ᱾ ᱟᱛᱳ ᱨᱮᱱ ᱟᱭᱳ ᱦᱚᱲ ᱠᱚ ᱟᱠᱚ ᱟᱠᱚ ᱢᱩᱫᱽ ᱨᱮ ᱱᱚᱣᱟ ᱥᱟᱹᱜᱟᱹᱭ ᱠᱚ ᱛᱚᱞ ᱡᱚᱝᱟ᱾ ᱦᱟᱛᱚᱢᱤᱭᱟᱹᱭ ᱦᱩᱭ ᱫᱟᱲᱮᱭᱟᱜᱼᱟ, ᱜᱟᱛᱮ ᱠᱩᱲᱤ ᱦᱩᱭ ᱫᱟᱲᱮᱭᱟᱜᱼᱟᱭ, ᱡᱟᱦᱟᱸ ᱞᱮᱠᱟᱱ ᱵᱚᱭᱦᱟᱭ ᱦᱩᱭ ᱫᱟᱲᱮᱭᱟᱜᱼᱟ, ᱱᱚᱝᱠᱟ ᱥᱟᱹᱜᱟᱹᱭ ᱛᱮᱠᱚ ᱨᱚᱯᱚᱲᱟ᱾ ᱫᱤᱠᱩ ᱦᱚᱲ ᱵᱟᱭ ᱵᱟᱲᱟᱭᱟ᱾ ᱱᱩᱭᱮ ᱞᱟᱹᱭ ᱠᱮᱫᱟ ᱥᱟᱸᱜᱟᱛ ᱠᱚᱲᱟ ᱥᱟᱢᱟᱝ ᱨᱮᱞᱟᱝ ᱥᱮᱨᱮᱧᱟ, ᱟᱨ ᱦᱟᱹᱱᱤ ᱞᱟᱹᱭ ᱠᱮᱫᱟ ᱥᱟᱸᱜᱟᱛ ᱯᱟᱛᱟ᱾ ᱱᱚᱝᱠᱟᱱ ᱱᱟᱜᱟᱢ ᱫᱚᱵᱚᱱ ᱠᱩᱥᱤᱭᱟᱜ ᱛᱮ, ᱟᱫᱚ ᱫᱤᱠᱩ ᱦᱚᱲᱮ ᱚᱞᱮᱫ ᱠᱷᱟᱱ ᱫᱚ ᱚᱱᱠᱟᱭ ᱚᱞ ᱮᱫᱟ᱾ ᱟᱵᱚᱣᱟᱜ ᱫᱟᱭᱤᱛᱛᱚ ᱠᱟᱱᱟ ᱚᱞ᱾ ᱟᱵᱚ ᱠᱷᱩᱵ ᱥᱩᱱᱫᱚᱨ ᱠᱟᱛᱷᱟ, ᱵᱨᱤᱴᱤᱥ ᱟᱵᱚ ᱵᱚᱱ ᱨᱟᱹᱜᱤ ᱠᱚᱣᱟ, ᱫᱟᱞ ᱦᱚᱸᱵᱚᱱ ᱫᱟᱞ ᱠᱚᱣᱟ, ᱡᱟᱦᱟᱸ ᱱᱤᱛᱚᱜ ᱡᱩᱫᱤ ᱧᱟᱢᱮᱭᱟ, ᱜᱚᱡ ᱦᱚᱴᱚ ᱟᱠᱟᱫ ᱛᱟᱞᱮᱭᱟ, ᱵᱟᱵᱚᱱ ᱠᱩᱥᱤᱭᱟᱠᱚᱣᱟ᱾ ᱢᱮᱱᱠᱷᱟᱱ ᱞᱤᱴᱟᱨᱟᱨᱤ ᱥᱯᱷᱮᱭᱟᱨ ᱨᱮ, ᱞᱟᱹᱭ ᱫᱚ ᱚᱞ ᱛᱚᱞ ᱡᱟᱦᱟᱸ ᱡᱚᱜᱚᱛ ᱠᱟᱱᱟ, ᱚᱱᱟ ᱡᱚᱜᱚᱛ ᱨᱮ ᱱᱩᱠᱩ ᱡᱩᱫᱤ ᱵᱟᱠᱚ ᱚᱞ ᱠᱮᱵᱚᱱᱟ, ᱛᱟᱦᱚᱞᱮ ᱠᱷᱟᱱ ᱟᱵᱚ ᱪᱟᱹᱭᱜᱟᱲ ᱪᱟᱢᱯᱟᱜᱟᱲ ᱥᱮ ᱦᱚᱨᱚᱯᱯᱟ ᱢᱚᱦᱮᱱᱡᱳᱫᱟᱲᱳ ᱨᱮᱱᱟᱜ ᱡᱟᱦᱟᱸ ᱟᱹᱫᱤᱵᱟᱹᱥᱤ ᱱᱟᱜᱟᱢ, ᱚᱱᱟ ᱫᱚ ᱡᱟᱹᱱᱤᱡ ᱠᱷᱟᱱ ᱵᱟᱵᱚ ᱵᱟᱲᱟᱭ ᱠᱮᱭᱟ᱾ ᱛᱮᱦᱮᱧ ᱟᱵᱚᱣᱟᱜ ᱥᱩᱵᱤᱫᱷᱟ ᱛᱮᱦᱮᱧ ᱱᱚᱣᱟ ᱵᱟᱝ ᱠᱟᱱᱟ᱾ ᱛᱮᱦᱮᱧ IIT ᱪᱮᱫ ᱞᱟᱹᱞᱟᱹᱭ ᱠᱟᱱᱟ, ᱵᱟᱹᱵᱩᱭ ᱞᱟᱹᱭᱮᱫ ᱛᱟᱦᱮᱸᱫ, ᱥᱤᱝᱨᱟᱹᱭ ᱵᱟᱹᱵᱩ, ᱚᱥᱴᱨᱤᱠ ᱥᱤᱵᱤᱞᱟᱭᱡᱮᱥᱚᱱ ᱚᱯᱷ ᱤᱱᱰᱤᱭᱟ, ᱫᱤᱥᱚᱢ ᱯᱟᱨᱜᱟᱱᱟ ᱵᱟᱵᱟ ᱱᱤᱛᱭᱟᱱᱚᱱᱫᱚ ᱦᱮᱢᱵᱨᱚᱢ ᱚᱞ ᱦᱚᱴᱚ ᱟᱠᱟᱫᱟ᱾ ᱚᱸᱰᱮ ᱞᱟᱹᱞᱟᱹᱭ ᱠᱟᱱᱟᱭ, ᱛᱮᱦᱮᱧᱟᱜ ᱫᱚ ᱵᱟᱝ ᱠᱟᱱᱟ, ᱟᱞᱮ ᱫᱚ ᱛᱮᱦᱮᱧ ᱨᱮᱱ ᱫᱚᱞᱮ ᱵᱟᱝ ᱠᱟᱱᱟ᱾ ᱦᱚᱨᱚᱯᱯᱟ ᱥᱚᱵᱷᱭᱚᱛᱟ ᱛᱟᱦᱮᱸ ᱠᱟᱱᱟ ᱟᱞᱮᱭᱟᱜ, ᱯᱨᱚᱢᱟᱱᱮ ᱮᱢ ᱦᱚᱴᱚ ᱟᱠᱟᱫᱟ᱾ ᱥᱩᱢᱮᱨᱤᱭᱚ ᱥᱚᱵᱷᱭᱚᱛᱟ ᱛᱟᱦᱮᱸ ᱠᱟᱱᱟ ᱟᱞᱮᱭᱟᱜ, ᱯᱨᱚᱢᱟᱱᱮ ᱮᱢ ᱦᱚᱴᱚ ᱟᱠᱟᱫᱟ᱾ ᱤᱱᱟᱹ ᱦᱤᱞᱳᱜ ᱟᱵᱚᱣᱟᱜ ᱵᱚᱸᱜᱟ ᱵᱩᱨᱩ ᱚᱠᱟ ᱞᱮᱠᱟ ᱛᱟᱦᱮᱸ ᱠᱟᱱᱟ, ᱛᱮᱦᱮᱧ ᱚᱱᱟ ᱵᱚᱸᱜᱟ ᱵᱩᱨᱩ ᱚᱠᱚᱭ ᱠᱚ ᱵᱚᱸᱜᱟᱜ ᱠᱟᱱᱟ, ᱠᱚᱢᱯᱮᱭᱟᱨ ᱦᱚᱴᱚ ᱟᱠᱟᱫᱟᱭ᱾ ᱟᱵᱚ ᱞᱮᱠᱟ ᱟᱨ ᱚᱠᱚᱭ ᱫᱷᱟᱹᱨᱛᱤ ᱨᱮ ᱚᱠᱚᱭ ᱱᱮᱪᱟᱨ ᱥᱟᱶᱛᱮ ᱡᱚᱲᱤᱛᱚ ᱢᱮᱱᱟᱜ ᱠᱚᱣᱟ, ᱴᱳᱴᱟᱞᱤ ᱥᱟᱵ ᱨᱟᱠᱟᱵ ᱦᱚᱴᱚ ᱟᱠᱟᱫᱟᱭ᱾ ᱟᱨ ᱟᱡ ᱮ ᱞᱟᱹᱭ ᱦᱚᱴᱚ ᱟᱠᱟᱫᱟ ᱱᱤᱭᱟᱹ ᱠᱟᱛᱷᱟ, ᱡᱚᱠᱷᱚᱱ ᱡᱮ ᱥᱮᱨᱢᱟᱭ ᱵᱚᱸᱜᱟ ᱛᱟᱞᱟᱭᱮᱱ, 13 ᱥᱟᱞ ᱨᱮᱱᱟᱜ ᱡᱟᱱᱩᱣᱟᱨᱤ ᱨᱮᱦᱚᱸᱭ ᱚᱞ ᱮᱫᱟ, 7014 ᱢᱟᱹᱡᱷᱤᱨᱟ᱾ ᱢᱟᱹᱡᱷᱤᱨᱟ ᱪᱮᱫ ᱮ ᱞᱟᱹᱭ ᱠᱮᱫᱟ? ᱯᱨᱤᱛᱷᱤᱵᱤ ᱨᱮᱱ ᱯᱳᱭᱞᱳ ᱡᱟᱹᱛ ᱡᱩᱫᱤ ᱟᱹᱫᱤᱵᱟᱹᱥᱤ ᱠᱟᱱᱟ ᱠᱚ, ᱟᱹᱫᱤᱵᱟᱹᱥᱤ ᱠᱚᱣᱟᱜ ᱥᱚᱢᱟᱡᱽ ᱥᱚᱝᱜᱚᱴᱷᱚᱱ ᱡᱩᱫᱤ ᱢᱟᱹᱡᱷᱤ ᱟᱨ ᱢᱟᱹᱡᱷᱤ ᱮᱨᱟ ᱛᱮᱠᱤᱱ ᱵᱮᱱᱟᱣ ᱟᱠᱟᱫ ᱠᱷᱟᱱ, ᱛᱟᱦᱞᱮ ᱯᱳᱭᱞᱳ ᱠᱮᱞᱮᱱᱰᱟᱨ ᱫᱚᱠᱤᱱ ᱵᱮᱱᱟᱣ ᱞᱮᱫᱟ ᱢᱟᱹᱡᱷᱤ ᱟᱨ ᱢᱟᱹᱡᱷᱤ ᱮᱨᱟ ᱛᱮᱜᱮ᱾ ᱟᱨ ᱚᱱᱟ ᱠᱷᱟᱹᱛᱤᱨ ᱛᱮᱜᱮ ᱟᱵᱚᱣᱟᱜ ᱠᱮᱞᱮᱱᱰᱟᱨ ᱥᱮ ᱟᱵᱚᱣᱟᱜ ᱤᱭᱟᱨ, ᱚᱱᱟ ᱨᱮᱱᱟᱜ ᱧᱩᱛᱩᱢ ᱫᱚ ᱦᱩᱭ ᱩᱪᱤᱛ ᱢᱟᱹᱡᱷᱤᱨᱟ᱾ ᱟᱢ ᱵᱚᱝᱜᱟᱵᱫᱚᱢ ᱚᱞ ᱫᱟᱲᱮᱭᱟᱛᱟᱢᱟ, ᱟᱢ ᱮᱨᱟᱢ ᱚᱞ ᱫᱟᱲᱮᱭᱟᱛᱟᱢᱟ, ᱥᱚᱠᱟᱵᱫᱚᱢ ᱚᱞ ᱫᱟᱲᱮᱭᱟᱛᱟᱢᱟ, ᱡᱟᱦᱟᱸ ᱠᱩᱥᱤ ᱚᱞ ᱛᱟᱢ, ᱤᱧᱟᱹᱜ ᱚᱞ ᱫᱚ ᱠᱟᱱᱟ ᱢᱟᱹᱡᱷᱤᱨᱟ᱾ ᱱᱮᱥ ᱫᱚ 26 ᱥᱟᱞ, 25 ᱥᱟᱞ ᱠᱟᱱᱟ, ᱟᱵᱚᱣᱟᱜ ᱦᱤᱥᱟᱹᱵ ᱛᱮᱫᱚ 7026 ᱢᱟᱹᱡᱷᱤᱨᱟ᱾ ᱤᱧ ᱫᱚ ᱵᱟᱹᱧ ᱞᱟᱹᱞᱟᱹᱭ ᱠᱟᱱᱟ, ᱡᱟᱦᱟᱸᱭ ᱠᱚ ᱱᱟᱜᱟᱢ ᱠᱚ ᱚᱞ ᱟᱠᱟᱫᱟ, ᱫᱤᱠᱩ ᱠᱚ ᱞᱟᱹᱞᱟᱹᱭ ᱠᱟᱱᱟ᱾ ᱦᱚᱨᱚᱯᱯᱟ ᱥᱚᱵᱷᱭᱚᱛᱟ 3500 ᱵᱚᱪᱷᱚᱨ ᱞᱟᱦᱟ ᱛᱮᱱᱟᱜ ᱠᱟᱱᱟ᱾ ᱦᱤᱥᱟᱹᱵ ᱢᱮ, ᱡᱩᱫᱤ ᱚᱱᱟ 3500 ᱠᱟᱱ ᱠᱷᱟᱱ, ᱟᱨ ᱥᱚᱵᱷᱭᱚ ᱡᱚᱜᱚᱛ ᱨᱮ ᱛᱮᱦᱮᱧ ᱵᱚᱱ ᱞᱟᱹᱭᱮᱫ ᱠᱟᱱ 2025, ᱛᱟᱦᱞᱮ 3500 ᱟᱨ 2000 ᱡᱳᱜᱽ ᱢᱮ, 7000 ᱯᱟᱨᱚᱢᱚᱜ ᱠᱟᱱᱟ ᱥᱮ ᱵᱟᱝᱟ? ᱠᱞᱤᱭᱟᱨ ᱠᱟᱴ ᱦᱤᱥᱟᱹᱵ ᱟᱠᱚᱣᱟᱜ ᱚᱞ ᱛᱮᱜᱮ᱾ ᱛᱟᱦᱞᱮ ᱛᱮᱦᱮᱧ ᱱᱚᱝᱠᱟᱱ ᱡᱟᱭᱜᱟ ᱨᱮ ᱟᱵᱚ ᱟᱵᱚᱛᱮ ᱱᱟᱜᱟᱢ ᱵᱚᱱ ᱫᱳᱜ ᱫᱟᱨᱟᱢ ᱫᱟᱲᱮᱭᱟᱛᱟᱵᱚᱱᱟ, ᱡᱩᱫᱤ ᱟᱵᱚ ᱟᱵᱚᱣᱟᱜ ᱵᱤᱱᱛᱤ ᱵᱚᱱ ᱵᱟᱲᱟᱭ ᱠᱷᱟᱱ᱾ ᱨᱟᱹᱥᱠᱟᱹᱧ ᱵᱩᱡᱷᱟᱹᱣ ᱠᱮᱫᱟ᱾ ᱱᱚᱰᱮᱱᱤᱡ ᱱᱟᱭᱠᱮ ᱵᱟᱵᱟ ᱡᱚᱠᱷᱚᱱᱮ ᱞᱟᱹᱭᱮᱫ ᱛᱟᱦᱮᱸᱫ, ᱱᱚᱣᱟ ᱟᱛᱳ ᱨᱮ ᱢᱤᱫᱴᱟᱝ ᱚᱲᱟᱜ ᱨᱮᱦᱚᱸ ᱦᱟᱺᱰᱤ ᱯᱟᱹᱣᱨᱟᱹ ᱵᱟᱠᱚ ᱧᱩᱭᱮᱫᱟ᱾ ᱱᱚᱝᱠᱟᱱ ᱵᱷᱤᱞᱮᱡᱽ ᱫᱚ ᱢᱚᱰᱮᱞ ᱵᱷᱤᱞᱮᱡᱽ ᱦᱩᱭ ᱩᱪᱤᱛ ᱠᱟᱱᱟ ᱥᱟᱱᱛᱟᱲ ᱠᱚᱣᱟᱜ᱾ ᱪᱮᱫᱟᱜ ᱥᱮ ᱱᱚᱝᱠᱟᱱ ᱱᱚᱢᱩᱱᱟ ᱵᱟᱝ ᱧᱮᱞᱚᱜ ᱠᱟᱱᱟ᱾ ᱤᱧ ᱫᱚ ᱫᱚᱢᱮᱧ ᱠᱷᱚᱡᱚᱜ ᱠᱟᱱᱟ, ᱦᱟᱱᱮ ᱛᱤᱥ ᱨᱮ ᱢᱟᱨᱟᱝ ᱵᱩᱨᱩᱭ ᱵᱟᱨᱚᱱ ᱦᱚᱴᱚ ᱟᱠᱟᱫ ᱵᱚᱱ, ᱚᱱᱟ ᱯᱚᱨᱮ ᱛᱮᱫᱚ ᱧᱩ ᱫᱚ ᱵᱟᱨᱚᱱ ᱜᱮᱭᱟ᱾ ᱛᱟᱦᱞᱮ ᱠᱷᱟᱱ ᱪᱮᱫᱟᱜ ᱛᱮᱦᱮᱧ ᱱᱚᱝᱠᱟᱱ ᱫᱚᱥᱟ ᱨᱮ ᱢᱮᱱᱟᱜ ᱵᱚᱱᱟ? ᱱᱚᱣᱟ ᱠᱚᱫᱚ ᱥᱟᱢᱴᱟᱣ ᱨᱩᱣᱟᱹᱲᱚᱜ ᱫᱚᱨᱠᱟᱨ ᱛᱟᱵᱚᱱ᱾ ᱱᱚᱣᱟ ᱟᱛᱳ ᱨᱤᱱᱤᱡ ᱢᱟᱹᱡᱷᱤ ᱵᱟᱵᱟ ᱚᱱᱚᱬᱦᱮ ᱯᱟᱲᱦᱟᱣ ᱯᱟᱲᱦᱟᱣ ᱛᱮ ᱢᱮᱫ ᱫᱟᱜ ᱡᱚᱨᱚᱭᱮᱱ ᱛᱟᱭᱟ, ᱦᱚᱯᱚᱱ ᱢᱟᱹᱭ ᱠᱚ ᱰᱟᱹᱱ ᱟᱠᱟᱫᱮᱭᱟ᱾ ᱟᱞᱮ ᱫᱚ ᱫᱤᱥᱚᱢ ᱫᱟᱬᱟᱱ ᱦᱚᱲ ᱛᱚ, ᱤᱧ ᱱᱤᱡᱮᱧ ᱧᱮᱞ ᱟᱠᱟᱫ ᱠᱚᱣᱟ, ᱵᱟᱹᱧ ᱫᱳᱜ ᱫᱟᱲᱮ ᱟᱠᱟᱫ ᱠᱚᱣᱟ᱾ ᱫᱩᱣᱟᱹᱨ ᱵᱷᱟᱹᱜᱽᱱᱟᱹ ᱛᱮᱨᱮ ᱦᱟᱨᱟ ᱵᱩᱨᱩ ᱠᱮᱫᱮᱭᱟ, ᱡᱮᱵᱽᱨᱟ ᱨᱮᱱᱟᱜ ᱠᱮᱥ᱾ ᱴᱩᱣᱟᱹᱨ ᱵᱷᱟᱹᱜᱽᱱᱟᱹ ᱛᱮ ᱦᱟᱨᱟ ᱵᱩᱨᱩ ᱠᱮᱫᱮᱭᱟᱭ, ᱵᱟᱹᱦᱩ ᱟᱫᱮᱭᱟᱭ, ᱜᱤᱫᱽᱨᱟᱹ ᱟᱯᱟᱛ ᱮᱱᱟᱭ᱾ ᱦᱟᱺᱰᱤ ᱯᱟᱹᱣᱨᱟᱹ ᱧᱩ ᱧᱩ ᱛᱮ ᱞᱚᱦᱚᱫ ᱟᱹᱨᱤᱭᱮᱱᱟᱭ᱾ ᱵᱟᱭ ᱵᱮᱥᱚᱜ ᱠᱟᱱᱟ, ᱰᱟᱠᱛᱟᱨ ᱴᱷᱮᱱᱮ, ᱚᱡᱷᱟ ᱴᱷᱮᱱᱮ ᱪᱟᱞᱟᱣ ᱮᱱᱟ᱾ ᱚᱡᱷᱟᱭ ᱞᱟᱹᱭᱫᱟ, "ᱚᱲᱟᱜ ᱦᱚᱲ ᱜᱮᱠᱚ ᱡᱚᱢᱮᱫ ᱢᱮᱭᱟ᱾" ᱞᱟᱹᱭᱫᱟ, "ᱤ ᱵᱟᱵᱟ, ᱤᱧᱤᱡ ᱵᱟᱹᱦᱩ ᱢᱟ ᱫᱚᱢᱮ ᱠᱩᱥᱤᱭᱟᱹᱧ ᱫᱚᱭ, ᱛᱟᱦᱞᱮ ᱚᱲᱟᱜ ᱦᱚᱲ ᱫᱚ ᱚᱠᱚᱭ ᱡᱚᱢᱮᱭᱟ? ᱛᱟᱦᱞᱮ ᱤᱧ ᱢᱟᱢᱤ?" ᱢᱟᱢᱤ ᱢᱮᱛᱟᱭ ᱠᱟᱱᱟ, "ᱢᱟᱢᱤ, ᱜᱤᱫᱽᱨᱟᱹ ᱠᱷᱚᱱᱮᱢ ᱦᱟᱨᱟ ᱟᱠᱟᱫᱤᱧᱟ, ᱟᱫᱚ ᱟᱞᱚᱢ ᱡᱚᱢᱤᱧᱟ, ᱵᱟᱧᱪᱟᱣ ᱠᱟᱹᱧ ᱢᱮ᱾" ᱢᱟᱢᱤ ᱛᱮ ᱫᱚᱢᱮ ᱦᱟᱠᱩᱞᱤ ᱵᱤᱠᱩᱞᱤ ᱨᱟᱜ ᱠᱮᱫᱟᱭ ᱜᱚᱴᱟ ᱠᱩᱞᱦᱤ᱾ ᱟᱛᱳ ᱦᱚᱲ ᱠᱚ ᱞᱟᱹᱭ ᱠᱮᱫᱟ, "ᱱᱤᱡᱮ ᱵᱷᱟᱹᱜᱽᱱᱟᱹ ᱛᱮ ᱡᱚᱠᱷᱚᱱᱮ ᱞᱟᱹᱞᱟᱹᱭ ᱠᱟᱱᱟ, ᱰᱟᱹᱱ ᱠᱟᱱᱟᱭ, ᱛᱟᱦᱞᱮ ᱠᱤ ᱮᱲᱮ ᱠᱟᱛᱷᱟᱭ ᱞᱟᱹᱞᱟᱹᱭ ᱠᱟᱱᱟᱭᱟ? ᱥᱟᱹᱨᱤ ᱜᱮ ᱰᱟᱹᱱ ᱠᱟᱱᱟᱭ᱾" ᱢᱤᱫ ᱫᱤᱱ ᱢᱟᱜ ᱢᱚᱬᱮ ᱵᱟᱥᱠᱮ ᱨᱮ ᱱᱤᱡᱮ ᱢᱟᱢᱤ ᱛᱮ ᱟᱢᱲᱟ ᱫᱟᱨᱮ ᱨᱮᱭ ᱛᱚᱞ ᱠᱮᱫᱮᱭᱟ ᱟᱨᱮ ᱠᱩᱴᱟᱹᱢ ᱠᱮᱫᱮᱭᱟ᱾ ᱢᱮᱫᱤᱱᱤᱯᱩᱨ ᱥᱚᱫᱚᱨ ᱵᱞᱚᱠ ᱨᱮ ᱢᱮᱫᱤᱱᱤᱯᱩᱨ ᱥᱚᱫᱚᱨ ᱵᱞᱚᱠ ᱨᱮ ᱢᱤᱫᱴᱟᱝ ᱟᱛᱳ, ᱡᱚᱛᱚ ᱦᱚᱲ ᱠᱚ ᱦᱟᱺᱰᱤ ᱠᱚ ᱧᱩᱭᱟ, ᱵᱩᱞᱚᱜ ᱟᱠᱚ ᱟᱨ ᱠᱚ ᱨᱮᱸᱜᱮᱡ᱾ ᱦᱟᱥᱟ ᱵᱤᱥᱚᱭ ᱢᱮᱱᱟᱜ ᱛᱟᱠᱚᱣᱟ᱾ ᱢᱤᱫᱴᱟᱝ ᱜᱤᱫᱽᱨᱟᱹ ᱢᱟᱥᱴᱟᱨᱤ ᱧᱟᱢ ᱠᱮᱫᱟ᱾ ᱩᱱᱤ ᱡᱚᱛᱚᱱ ᱡᱚᱜᱟᱣ ᱠᱟᱛᱮ ᱯᱟᱲᱦᱟᱣ ᱠᱮᱫᱮᱭᱟᱭ ᱦᱟᱛᱚᱢ ᱛᱮᱫ᱾ ᱦᱟᱛᱚᱢ ᱛᱮᱫ ᱫᱚ ᱪᱷᱟᱹᱰᱣᱤ ᱜᱮ ᱛᱟᱦᱮᱸ ᱠᱟᱱᱟ᱾ ᱡᱚᱛᱚᱱ ᱡᱚᱜᱟᱣ ᱠᱟᱛᱮ ᱯᱟᱲᱦᱟᱣ ᱠᱮᱫᱮᱭᱟ, ᱢᱟᱥᱴᱟᱨᱤ ᱧᱟᱢ ᱠᱮᱫᱟ᱾ ᱛᱟᱦᱞᱮ ᱦᱟᱥᱟ ᱠᱚ ᱟᱨᱦᱚᱸᱭ ᱠᱤᱨᱤᱧ ᱠᱮᱫᱟ ᱟᱨ ᱫᱚᱢᱮ ᱠᱚ ᱪᱟᱥᱵᱟᱥ ᱨᱮᱠᱚ ᱠᱟᱹᱢᱤ ᱠᱮᱫᱟ᱾ ᱠᱤᱥᱟᱹᱬ ᱮᱱᱟ ᱠᱚ, ᱯᱟᱠᱟ ᱚᱲᱟᱜ ᱠᱚ ᱴᱷᱩᱠᱟᱹᱣ ᱠᱮᱫᱟ᱾ ᱟᱡ ᱨᱮᱱ ᱵᱚᱝᱥᱚᱫᱷᱚᱨ ᱵᱳᱠᱟᱨᱳ ᱠᱚ ᱪᱟᱞᱟᱣ ᱮᱱᱟ ᱚᱡᱷᱟ ᱚᱲᱟᱜ᱾ ᱚᱸᱰᱮ ᱠᱷᱚᱱ ᱠᱚ ᱴᱷᱤᱠ ᱟᱹᱜᱩ ᱠᱮᱫᱟ᱾ ᱚᱡᱷᱟᱭ ᱢᱮᱛᱟ ᱠᱚ ᱠᱟᱱᱟ, "ᱠᱩᱞᱦᱤ ᱛᱟᱯᱮ ᱩᱛᱛᱚᱨ ᱫᱚᱠᱠᱷᱤᱱ ᱛᱮ᱾ ᱯᱳᱭᱞᱳ ᱡᱚᱠᱷᱚᱱ ᱩᱛᱛᱚᱨ ᱥᱮᱫ ᱥᱟᱢᱟᱝ ᱠᱟᱛᱮᱢ ᱵᱚᱞᱚᱱᱟ, ᱯᱩᱱᱭᱟ ᱚᱲᱟᱜ ᱮᱢ ᱯᱟᱨᱚᱢ ᱞᱮᱠᱷᱟᱱ 5 ᱱᱚᱢᱵᱚᱨ ᱚᱲᱟᱜ ᱨᱮ ᱢᱤᱫᱴᱟᱝ ᱱᱟᱨᱠᱮᱞ ᱫᱟᱨᱮ ᱢᱮᱱᱟᱜᱼᱟ, ᱢᱤᱫᱴᱟᱝ ᱩᱞ ᱫᱟᱨᱮ ᱢᱮᱱᱟᱜᱼᱟ᱾ ᱚᱱᱟ ᱩᱞ ᱫᱟᱨᱮ, ᱚᱱᱟ ᱚᱲᱟᱜ ᱨᱮᱜᱮ ᱰᱟᱹᱱ ᱫᱚ᱾ ᱟᱨ ᱚᱱᱟ ᱚᱲᱟᱜ ᱫᱚ ᱩᱱᱤ ᱢᱟᱥᱴᱟᱨ ᱠᱟᱱᱟ᱾" ᱦᱟᱦᱟᱲᱟᱜ ᱛᱮᱱᱟᱜ ᱠᱟᱛᱷᱟ᱾ ᱟᱛᱳ ᱦᱚᱲ ᱠᱚ ᱞᱟᱹᱭ ᱠᱮᱫᱟ, "ᱢᱟ ᱟᱨᱦᱚᱸ ᱢᱩᱫᱟᱹ ᱥᱟᱵ ᱢᱮ᱾" ᱟᱛᱳ ᱦᱚᱲ 13,000 ᱴᱟᱠᱟ ᱫᱚ ᱢᱩᱫᱟᱹ ᱠᱚ ᱥᱟᱵ ᱠᱮᱫᱟ᱾ ᱟᱨᱦᱚᱸ ᱠᱚ ᱢᱮᱛᱟᱭ ᱠᱟᱱᱟ, "ᱢᱟ ᱟᱫᱚ ᱟᱢ ᱥᱟᱵ ᱢᱮ ᱢᱩᱫᱟᱹᱢ᱾" ᱟᱡ ᱟᱨᱦᱚᱸ 13,000 ᱴᱟᱠᱟ ᱛᱮ ᱥᱟᱵ ᱠᱮᱫᱟᱭ᱾ ᱢᱮᱛᱟᱭ ᱠᱟᱱᱟ, "ᱟᱢ ᱡᱷᱤ ᱜᱮ ᱰᱟᱹᱱ ᱠᱟᱱᱟᱭ᱾" ᱠᱩᱴᱟᱹᱢ ᱜᱚᱡᱮᱭᱟ ᱠᱚ, ᱫᱤᱱ ᱠᱚ ᱴᱷᱤᱠ ᱠᱟᱫᱟ᱾ ᱥᱟᱠᱨᱟᱛ ᱞᱟᱦᱟ ᱦᱤᱞᱳᱜ ᱡᱮᱞ ᱯᱤᱴᱷᱟᱹ ᱵᱟᱹᱜᱤ ᱠᱟᱛᱮ ᱞᱮ ᱫᱟᱹᱲ ᱤᱫᱤ ᱠᱮᱫᱟ ᱚᱱᱟ ᱟᱹᱛᱩ᱾ ᱫᱚᱢᱮ ᱠᱚ ᱚᱯᱚᱢᱟᱱ ᱠᱮᱫ ᱞᱮᱭᱟ᱾ ᱡᱤᱣᱤ ᱛᱮᱫ ᱫᱚ ᱡᱟᱦᱟᱸ ᱞᱮᱠᱟ ᱛᱮᱞᱮ ᱵᱟᱧᱪᱟᱣ ᱞᱮᱫᱟ᱾ ᱯᱚᱨᱚᱵᱚᱨᱛᱤ ᱠᱟᱞ ᱨᱮ ᱟᱞᱮ ᱨᱤᱥᱟᱨᱪ ᱞᱮ ᱮᱦᱚᱵ ᱠᱮᱫᱟ, ᱚᱠᱚᱭ ᱠᱷᱟᱹᱛᱤᱨ ᱪᱤᱠᱟᱹ ᱞᱮᱠᱟᱛᱮ ᱢᱤᱫᱴᱟᱝ ᱱᱩᱭ ᱦᱚᱲ ᱱᱚᱣᱟ ᱠᱟᱛᱷᱟᱭ ᱞᱟᱹᱭ ᱫᱟᱲᱮ ᱠᱟᱣᱫᱟ᱾ ᱵᱟᱲᱟᱭ ᱠᱮᱫᱟᱞᱮ ᱚᱸᱰᱮᱱᱤᱡ ᱜᱮ ᱢᱤᱫᱴᱟᱝ ᱠᱚᱲᱟ ᱜᱤᱫᱽᱨᱟᱹ, ᱚᱱᱮ ᱡᱮ ᱢᱩᱫᱟᱹ ᱴᱟᱠᱟ ᱨᱮᱱᱟᱜ ᱦᱟᱹᱴᱤᱧ, ᱚᱱᱟ ᱠᱷᱟᱹᱛᱤᱨ ᱛᱮ ᱡᱷᱚᱛᱚᱣᱟᱜ ᱦᱳᱣᱟᱴᱥᱮᱯ ᱛᱟᱞᱟᱛᱮ ᱠᱩᱞ ᱠᱟᱣᱫᱮᱭᱟᱭ ᱵᱚᱠᱟ ᱨᱤᱱᱤᱡ ᱚᱡᱷᱟ᱾ ᱟᱞᱮ ᱟᱛᱳ ᱨᱮ ᱱᱩᱱᱟᱹᱜ ᱚᱲᱟᱜ ᱢᱮᱱᱟᱜ ᱞᱮᱭᱟ, ᱟᱞᱮᱭᱟᱜ ᱠᱩᱞᱦᱤ ᱱᱚᱛᱮ ᱛᱮ ᱡᱮᱞᱮᱧᱟ, ᱱᱩᱱᱟᱹᱜ ᱱᱚᱢᱵᱚᱨ ᱚᱲᱟᱜ ᱫᱚ ᱱᱩᱭᱟᱜ ᱠᱟᱱᱟ, ᱟᱨ ᱟᱭᱟᱜ ᱚᱲᱟᱜ ᱨᱮ ᱱᱩᱠᱩ ᱱᱩᱠᱩ ᱠᱚᱠᱚ ᱛᱟᱦᱮᱱᱟ᱾ ᱟᱹᱰᱤ ᱦᱟᱨᱠᱮᱛ ᱥᱟᱥᱮᱛ ᱥᱟᱦᱟᱣ ᱠᱟᱛᱮ ᱱᱤᱛᱚᱜ ᱚᱱᱟ ᱟᱛᱳ ᱨᱮ ᱩᱱᱠᱩ ᱦᱚᱲ ᱠᱚ ᱛᱮᱦᱮᱧ ᱠᱚ ᱵᱩᱡᱷᱟᱹᱣ ᱠᱟᱫᱟ ᱡᱮ ᱵᱟᱝ, ᱫᱚᱢᱮ ᱠᱚ ᱵᱷᱩᱞᱮᱫ ᱛᱟᱦᱮᱸᱫ᱾ ᱯᱷᱟᱨᱪᱟ ᱯᱷᱟᱹᱨᱪᱤ ᱢᱮᱛᱟ ᱠᱚ ᱛᱟᱦᱮᱸᱫ, ᱟᱢ ᱪᱮᱫ ᱠᱷᱟᱹᱛᱤᱨ ᱢᱤᱫᱴᱟᱝ ᱦᱚᱲᱮᱢ ᱜᱚᱡᱮ ᱠᱟᱱᱟ, ᱪᱮᱞᱮ ᱦᱚᱸ ᱵᱟᱠᱚ ᱵᱤᱪᱟᱹᱨᱟ᱾ ᱵᱷᱟᱨᱚᱛ ᱫᱤᱥᱚᱢ ᱨᱮᱱᱟᱜ ᱤᱱᱰᱤᱭᱟᱱ ᱯᱮᱱᱟᱞ ᱠᱳᱰ ᱡᱟᱦᱟᱸ ᱢᱮᱱᱟᱜᱼᱟ ᱥᱮ ᱵᱷᱟᱨᱚᱛᱤᱭᱚ ᱫᱚᱱᱰᱚ ᱵᱤᱫᱷᱤ ᱡᱟᱦᱟᱸ ᱢᱮᱱᱟᱜᱼᱟ, ᱚᱱᱟ ᱢᱤᱫᱴᱟᱝ ᱜᱮ ᱥᱮᱠᱥᱚᱱ ᱮ ᱞᱟᱹᱭᱟ, ᱚᱱᱟ ᱦᱩᱭᱩᱜ ᱠᱟᱱᱟ 302᱾ ᱚᱠᱚᱭ ᱰᱟᱹᱱᱮᱢ ᱜᱚᱡ ᱠᱮᱫᱮᱭᱟ ᱥᱮ ᱪᱮᱫ ᱮᱢ ᱜᱚᱡ ᱠᱮᱫᱮᱭᱟ, ᱵᱷᱟᱨᱚᱛᱤᱭᱚ ᱟᱭᱤᱱ ᱵᱟᱭ ᱵᱟᱲᱟᱭᱟ ᱟᱨ ᱰᱟᱹᱱ ᱫᱚ ᱵᱟᱭ ᱵᱟᱛᱟᱣ ᱛᱟᱢᱟ ᱪᱮᱫ ᱨᱮᱦᱚᱸ᱾ ᱛᱟᱦᱞᱮ 302 ᱫᱷᱟᱨᱟ ᱛᱮ ᱟᱢᱟᱜ ᱠᱮᱥ ᱦᱩᱭᱩᱜ ᱛᱟᱢᱟ, ᱥᱚᱨᱵᱳᱪᱪᱚ ᱥᱟᱡᱟ ᱟᱢᱟᱜ ᱯᱷᱟᱸᱥᱤ ᱦᱚᱸ ᱦᱩᱭ ᱫᱟᱲᱮᱭᱟᱛᱟᱢᱟ᱾ ᱡᱚᱠᱷᱚᱱ ᱠᱚ ᱵᱩᱡᱷᱟᱹᱣ ᱠᱮᱫᱟ, ᱩᱱᱤ ᱡᱟᱦᱟᱸᱭ ᱠᱚᱲᱟ ᱜᱤᱫᱽᱨᱟᱹ ᱱᱚᱣᱟᱭ ᱠᱟᱨᱵᱟᱨ ᱞᱮᱫ ᱫᱚ, ᱩᱱᱤ ᱩᱞᱴᱟᱹ ᱛᱮᱠᱚ ᱴᱷᱩᱠᱟᱹᱣ ᱠᱮᱫᱮᱭᱟ ᱡᱚᱛᱚ᱾ ᱵᱟᱝ, ᱛᱚᱵᱮ ᱩᱱᱤ ᱦᱚᱸᱞᱮ ᱫᱩᱜ ᱫᱟᱨᱟᱢ ᱟᱠᱟᱫᱮᱭᱟ᱾ ᱵᱷᱩᱞ ᱟᱠᱟᱫᱟ ᱯᱮ, ᱥᱩᱫᱷᱨᱟᱹᱣ ᱠᱟᱱᱟ ᱯᱮ, ᱱᱤᱭᱟᱹ ᱜᱮ ᱡᱚᱛᱷᱮᱥᱴᱚ ᱠᱟᱱᱟ᱾ ᱯᱟᱥᱟᱯᱟᱥᱤ ᱯᱮᱲᱟ ᱯᱟᱹᱲᱦᱟᱹ ᱴᱷᱮᱱ ᱱᱚᱣᱟ ᱠᱟᱛᱷᱟ ᱜᱮ ᱞᱟᱹᱭ ᱛᱟᱵᱚᱱ ᱯᱮ, ᱦᱚᱲ ᱜᱚᱡ ᱨᱮᱱᱟᱜ ᱫᱚ ᱢᱤᱫᱴᱟᱝ ᱜᱮ ᱫᱷᱟᱨᱟ, 302᱾ ᱱᱮᱛᱟᱨ ᱫᱚ ᱚᱱᱟ ᱫᱚ ᱯᱟᱞᱴᱟᱣ ᱠᱟᱱᱟ᱾ ᱱᱮᱛᱟᱨ ᱫᱚ ᱪᱮᱫ ᱪᱚ ᱢᱤᱫᱴᱟᱝ ᱠᱚ ᱵᱮᱱᱟᱣ ᱠᱟᱫᱟ ᱥᱚᱝᱦᱤᱛᱟ, ᱚᱱᱟ ᱥᱚᱝᱦᱤᱛᱟ ᱞᱮᱠᱟᱛᱮ ᱱᱮᱛᱟᱨ ᱫᱚ ᱵᱤᱪᱟᱹᱨ ᱦᱩᱭᱩᱜ ᱠᱟᱱᱟ᱾ ᱵᱷᱟᱨᱚᱛᱤᱭᱚ ᱱᱟᱭ ᱥᱚᱝᱦᱤᱛᱟ, BNS ᱠᱚ ᱞᱟᱹᱭᱟ᱾ ᱛᱚ ᱡᱟᱦᱟᱸ ᱛᱤᱱ ᱩᱰᱟᱹᱝ ᱜᱮ ᱢᱮᱱᱟᱜ ᱯᱮ ᱛᱟᱯᱮ ᱟᱭᱳ ᱠᱚ ᱟᱨ ᱵᱟᱵᱟ ᱦᱚᱲ ᱠᱚ ᱛᱤᱱᱟᱹᱜ ᱜᱮ ᱢᱮᱱᱟᱜ ᱠᱚ ᱛᱟᱵᱚᱱᱟ ᱱᱚᱰᱮ, ᱡᱚᱛᱚ ᱦᱚᱲ ᱴᱷᱮᱱ ᱜᱮ ᱤᱧ ᱱᱚᱣᱟᱧ ᱞᱟᱹᱞᱟᱹᱭ ᱠᱟᱱᱟ, ᱚᱞᱚᱜ ᱯᱟᱲᱦᱟᱣ ᱯᱳᱭᱞᱳ ᱜᱤᱫᱽᱨᱟᱹ ᱥᱮᱬᱟ ᱦᱚᱪᱚ ᱠᱚ ᱦᱩᱭᱩᱜ ᱛᱟᱵᱚᱱ ᱜᱮᱭᱟ, ᱠᱳᱱᱳ ᱚᱯᱥᱚᱱ ᱵᱟᱹᱱᱩᱜᱼᱟ᱾ ᱟᱛᱳ ᱚᱲᱟᱜ ᱨᱮ ᱦᱟᱺᱰᱤ ᱯᱟᱹᱣᱨᱟᱹ ᱪᱚᱞ ᱵᱚᱱᱫᱚ ᱦᱩᱭᱩᱜ ᱛᱟᱵᱚᱱ ᱜᱮᱭᱟ, ᱧᱩ ᱵᱟᱠᱷᱨᱟ ᱵᱚᱱᱫᱚ ᱦᱩᱭᱩᱜ ᱛᱟᱵᱚᱱ ᱜᱮᱭᱟ᱾ ᱱᱚᱣᱟ ᱫᱤᱛᱤᱭᱚ ᱥᱚᱨᱛᱚ᱾ ᱟᱨ ᱛᱨᱤᱛᱤᱭᱚ ᱥᱚᱨᱛᱚ, ᱟᱵᱚ ᱱᱤᱭᱟᱹ 2025 ᱥᱟᱞ ᱨᱮ ᱛᱤᱸᱜᱩ ᱠᱟᱛᱮ ᱨᱟᱡᱽᱱᱤᱛᱤ ᱛᱟᱢ, ᱵᱷᱳᱴ ᱛᱟᱢ, ᱡᱟᱦᱟᱸᱭ ᱜᱮ ᱵᱟᱝ, ᱡᱟᱦᱟᱸᱭ ᱵᱚᱱ ᱥᱟᱯᱳᱨᱴ ᱠᱚᱣᱟ, ᱥᱟᱯᱳᱨᱴᱮᱫ ᱠᱚᱣᱟ ᱵᱚᱱ, ᱢᱮᱱᱠᱷᱟᱱ ᱡᱩᱫᱤ ᱢᱮᱫ ᱨᱮᱢ ᱧᱮᱞ ᱞᱮᱠᱷᱟᱱ ᱡᱮ ᱤᱧᱤᱡ ᱚᱯᱳᱡᱤᱥᱚᱱ ᱦᱚᱸ ᱡᱟᱦᱟᱸᱭ ᱠᱚ ᱫᱟᱞᱮ ᱠᱟᱱᱟ, ᱥᱮ ᱩᱱᱤ ᱪᱮᱛᱟᱱ ᱨᱮ ᱵᱮᱵᱟᱹᱲᱤᱡ ᱱᱟᱦᱟᱪᱟᱨ ᱦᱩᱭᱩᱜ ᱠᱟᱱᱟ, ᱮᱱᱠᱷᱟᱱ ᱫᱚ ᱩᱱ ᱫᱚ ᱫᱟᱭᱟ ᱠᱟᱛᱮ ᱨᱟᱡᱽᱱᱤᱛᱤ ᱫᱚ ᱟᱞᱚᱯᱮ ᱧᱮᱞᱟ᱾ ᱩᱱ ᱫᱚ ᱥᱟᱶᱛᱟ ᱞᱮᱠᱟᱛᱮ ᱟᱵᱚ ᱥᱟᱱᱛᱟᱲ ᱠᱚ ᱡᱩᱢᱤᱫ ᱞᱮᱠᱟᱛᱮ ᱩᱱᱤ ᱫᱩᱜ ᱫᱟᱨᱟᱢᱮ ᱛᱟᱵᱚᱱ ᱯᱮ᱾ ᱱᱤᱛ ᱫᱚ ᱠᱟᱹᱡ ᱪᱩᱞᱩᱝ ᱮᱴᱟᱜ ᱥᱮᱫ ᱤᱧ ᱦᱤᱡᱩᱜ ᱠᱟᱱ ᱛᱟᱵᱚᱱᱟ, ᱡᱟᱦᱟᱸ ᱛᱮᱦᱮᱧᱟᱜ ᱵᱟᱠᱷᱨᱟ ᱛᱮ, ᱞᱟᱹᱭ ᱫᱚ ᱫᱷᱚᱨᱚᱢ ᱵᱟᱠᱷᱨᱟ ᱛᱮ᱾